ᱠᱚᱢᱟᱱ ᱠᱞᱟᱥ ᱨᱮ ᱮᱰᱢᱤᱥᱚᱱ ᱠᱟᱛᱮ ᱛᱤᱦᱤᱧ ᱫᱷᱟᱹᱵᱤᱡ ᱟᱯᱮᱭᱟᱜ ᱯᱨᱚᱛᱮᱠ ᱫᱤᱱ ᱨᱮᱭᱟᱜ ᱯᱟᱲᱦᱟᱣ ᱨᱮᱭᱟᱜ ᱥᱚᱢᱚᱭ ᱨᱮᱭᱟᱜ ᱠᱟᱛᱷᱟ ᱠᱚ ᱪᱤᱱᱛᱟᱹ ᱠᱟᱫᱟ, ᱯᱨᱚᱛᱮᱠ ᱫᱤᱱ ᱨᱮᱭᱟᱜ ᱠᱚᱞᱚᱢ ᱠᱟᱜᱚᱡᱽ ᱨᱮᱭᱟᱜ ᱠᱟᱛᱷᱟ ᱠᱚ ᱪᱤᱱᱛᱟᱹ ᱠᱟᱫᱟ, ᱯᱨᱚᱛᱮᱠ ᱵᱚᱪᱷᱚᱨ ᱨᱮᱭᱟᱜ ᱮᱰᱢᱤᱥᱚᱱ ᱨᱮᱭᱟᱜ ᱠᱟᱛᱷᱟ ᱠᱚ ᱪᱤᱱᱛᱟᱹ ᱠᱟᱫᱟ, ᱯᱨᱚᱛᱮᱠ ᱫᱤᱱ ᱨᱮᱭᱟᱜ ᱠᱚ᱾ ᱟᱫᱚ ᱠᱷᱟᱹᱞᱤ ᱚᱱᱟ ᱰᱤᱝᱜᱽᱨᱟᱹ ᱵᱟᱡᱟᱨ ᱨᱮ, ᱛᱟᱢᱵᱟ ᱵᱟᱡᱟᱨ ᱛᱮᱢ ᱫᱟᱬᱟ ᱵᱟᱲᱟᱭᱟ ᱟᱨ ᱢᱮᱱᱟ ᱤᱧ ᱞᱮᱠᱟ ᱯᱷᱮᱞᱚᱜ ᱠᱟᱱᱟ ᱯᱮ, ᱚᱱᱟ ᱫᱚ ᱡᱩᱫᱟᱹ ᱠᱟᱛᱷᱟ ᱠᱟᱱᱟ᱾ ᱯᱷᱮᱞᱚᱜ ᱛᱮᱜᱮ ᱡᱮ ᱟᱢ ᱞᱮᱠᱟ ᱯᱟᱲᱦᱟᱜ ᱜᱤᱫᱽᱨᱟᱹᱢ ᱵᱟᱝ ᱠᱟᱱ ᱥᱮ ᱵᱟᱢ ᱯᱟᱲᱦᱟᱣ ᱞᱮᱫ, ᱚᱱᱟ ᱠᱟᱛᱷᱟ ᱫᱚ ᱵᱟᱝ ᱠᱟᱱᱟ᱾ ᱟᱢ ᱯᱷᱮᱞ ᱠᱟᱛᱮ ᱡᱩᱫᱤ ᱯᱟᱲᱦᱟᱜ ᱮᱢ ᱵᱟᱹᱜᱤ ᱞᱮᱠᱷᱟᱱ ᱥᱟᱨᱟ ᱡᱤᱱᱫᱮᱜᱤ ᱦᱚᱲ ᱠᱚ ᱞᱟᱸᱫᱟ ᱟᱢᱟ᱾ ᱦᱩᱭᱩᱜᱼᱟ? ᱫᱷᱟᱹᱨᱛᱤ ᱨᱮ ᱡᱚᱛᱚ ᱡᱤᱱᱤᱥ ᱮᱢ ᱠᱟᱹᱢᱤ ᱫᱟᱲᱮᱭᱟᱜᱼᱟ, ᱢᱮᱱᱠᱷᱟᱱ ᱯᱟᱲᱦᱟᱜ ᱫᱚ ᱵᱟᱢ ᱵᱚᱱᱫᱚ ᱫᱟᱲᱮᱭᱟᱜᱼᱟ᱾ ᱟᱨ ᱚᱱᱟ ᱠᱷᱟᱹᱛᱤᱨ ᱛᱮ ᱠᱩᱨᱩᱢᱩᱴᱩᱭ ᱯᱮ, ᱡᱮᱢᱚᱱ ᱢᱤᱫ ᱵᱚᱪᱷᱚᱨᱮᱢ ᱯᱷᱮᱞᱚᱜᱼᱟ ᱠᱟᱛᱷᱟ ᱵᱟᱹᱱᱩᱜᱼᱟ, 2 ᱵᱚᱪᱷᱚᱨ ᱯᱷᱮᱞᱚᱜᱼᱟ ᱠᱟᱛᱷᱟ ᱵᱟᱹᱱᱩᱜᱼᱟ, ᱯᱟᱲᱦᱟᱜ ᱟᱞᱚᱯᱮ ᱵᱷᱟᱜᱟᱜᱼᱟ, ᱥᱤᱫᱷᱟᱹ ᱠᱟᱛᱷᱟ ᱠᱟᱱᱟ᱾ ᱱᱩᱠᱩ ᱫᱤᱠᱩ ᱟᱹᱰᱤ ᱨᱟᱸᱜᱟᱣ ᱠᱚ ᱨᱚᱲᱮᱫ ᱵᱚᱱᱟ ᱵᱟᱝ? ᱪᱮᱫᱟᱜ ᱠᱚ ᱨᱚᱲᱮᱫ ᱵᱚᱱᱟ? ᱠᱟᱨᱚᱱ ᱟᱵᱚ ᱦᱚᱸᱵᱚᱱ, ᱩᱱᱠᱩ ᱪᱟᱱᱥ ᱠᱚ ᱧᱟᱢ ᱮᱫᱟ, ᱟᱵᱚ ᱦᱚᱸᱵᱚᱱ ᱯᱟᱲᱦᱟᱜ ᱤᱱᱠᱟᱱ ᱜᱮᱭᱟ ᱵᱚᱱ ᱟᱵᱚ᱾ ᱟᱨ ᱟᱵᱚᱨᱮᱱ ᱜᱚ ᱵᱟᱵᱟ ᱦᱚᱸ ᱤᱱᱠᱟ ᱜᱮ, ᱚᱠᱟᱨᱮ ᱟᱫᱷᱟ ᱵᱚᱛᱚᱞᱮ ᱧᱩ ᱠᱮᱫᱟ, ᱚᱱᱟ ᱟᱫᱷᱟ ᱵᱚᱛᱚᱞ ᱧᱩ ᱛᱮ 2 ᱫᱤᱱ ᱜᱟᱱᱮ ᱜᱤᱛᱤᱡ ᱠᱚᱜᱼᱟ᱾ ᱛᱚ ᱚᱱᱟ ᱠᱷᱟᱹᱛᱤᱨ ᱛᱮ ᱠᱩᱨᱩᱢᱩᱴᱩᱭ ᱯᱮ, ᱡᱮᱢᱚᱱ ᱛᱚᱵᱮ ᱚ 24, ᱟᱞᱮ ᱥᱮᱫ ᱫᱚ 24 ᱠᱚ ᱢᱮᱛᱟᱜᱼᱟ᱾ ᱡᱟᱭ ᱵᱟ ᱦᱳᱠ᱾ ᱛᱚ ᱟᱫᱚ 24 ᱞᱟᱹᱴᱩ ᱜᱷᱩᱲᱤ ᱨᱮ ᱥᱮ ᱠᱟᱹᱴᱤᱡ ᱜᱷᱩᱲᱤ ᱨᱮ? ᱚ, ᱡᱚᱛᱚ ᱜᱷᱩᱲᱤ ᱨᱮᱜᱮ, ᱴᱷᱤᱠ᱾ ᱡᱚᱛᱚ ᱜᱷᱩᱲᱤ ᱨᱮᱜᱮ 24, ᱴᱷᱤᱠ ᱜᱮᱭᱟ᱾ ᱟᱱᱰᱟᱨ ᱜᱨᱮᱡᱩᱭᱮᱴ ᱠᱚᱲᱟ ᱛᱤᱦᱤᱧ ᱰᱚᱠᱴᱚᱨᱮᱴ ᱰᱤᱜᱽᱨᱤ ᱟᱛᱟᱝ ᱠᱮᱫᱟ, ᱟᱛᱟᱝ ᱠᱮᱫᱟᱭ ᱥᱮ ᱵᱟᱝ? ᱥᱩᱨ ᱫᱤᱱ ᱵᱟᱠᱚ ᱮᱢᱟ ᱫᱮᱭᱟ, BSTM ᱠᱷᱚᱡ ᱰᱚᱠᱴᱚᱨᱮᱴ ᱰᱤᱜᱽᱨᱤ ᱧᱟᱢ ᱠᱮᱫᱟ᱾ ᱪᱮᱫ ᱠᱷᱟᱹᱛᱤᱨ ᱛᱮ? ᱯᱚᱴᱚᱜ, ᱦᱮᱸ ᱥᱮ ᱵᱟᱝ? ᱱᱚᱣᱟ ᱨᱟᱹᱲ ᱠᱷᱟᱹᱛᱤᱨ ᱛᱮ᱾ ᱛᱤᱱᱟᱹᱜ ᱠᱨᱳᱲ ᱴᱟᱠᱟ ᱠᱚ ᱤᱱᱠᱟᱢ ᱮᱫᱟ᱾ ᱴᱮᱱᱰᱩᱞᱠᱟᱨ ᱡᱟᱦᱟᱸ ᱞᱮᱠᱟᱛᱮ ᱢᱮᱴᱨᱤᱠ ᱮ ᱯᱟᱥ ᱠᱮᱫᱟ, who is the god of cricket? ᱦᱮᱸ? ᱥᱚᱪᱤᱱ ᱴᱮᱱᱰᱩᱞᱠᱟᱨ, ᱦᱮᱸ ᱥᱮ ᱵᱟᱝ? ᱩᱱᱤ ᱢᱟ ᱰᱤᱜᱽᱨᱤ, ᱩᱱᱤ ᱢᱟ ᱠᱚᱞᱮᱡᱽ ᱜᱮ ᱵᱟᱭ ᱠᱷᱩᱞ᱾ ᱪᱮᱫ ᱜᱩᱨᱩᱭ ᱦᱩᱭᱩᱜᱼᱟ, ᱰᱚᱠᱴᱚᱨ ᱰᱤᱜᱽᱨᱤ ᱥᱤᱜᱽᱨᱤ ᱦᱟᱛᱟᱣ, ᱜᱚᱰ ᱚᱯᱷ ᱠᱨᱤᱠᱮᱴ ᱮ ᱦᱩᱭᱱᱟ᱾ ᱠᱨᱤᱠᱮᱴ ᱨᱮᱱ ᱤᱥᱥᱚᱨ ᱟᱨ ᱪᱮᱫ᱾ ᱛᱚᱵᱮ ᱚᱱᱟ ᱟᱯᱮᱭᱟᱜ ᱚᱱᱟ ᱦᱤᱰᱮᱱ ᱴᱮᱞᱮᱱᱴ ᱚᱠᱟᱴᱟᱜ ᱢᱮᱱᱟᱜᱼᱟ, ᱚᱱᱟ ᱮᱠᱥᱟᱨᱥᱟᱭᱤᱡᱽ ᱦᱩᱭᱩᱜᱼᱟ᱾ ᱦᱚᱲ ᱛᱮᱦᱮᱧ ᱠᱚ ᱞᱟᱸᱫᱟ ᱟᱢᱟ, ᱞᱟᱹᱴᱩ ᱠᱟᱛᱷᱟ ᱫᱚ ᱵᱟᱝ ᱠᱟᱱᱟ᱾ ᱡᱟᱦᱟᱸᱭ ᱡᱩᱫᱤ ᱠᱚᱢᱮᱰᱤ ᱯᱮ ᱵᱟᱰᱟᱭ ᱠᱷᱟᱡ, ᱚᱱᱟ ᱦᱚᱸ ᱳᱠᱮ ᱜᱮᱭᱟ᱾ ᱠᱚᱯᱤᱞ ᱥᱚᱨᱢᱟ ᱥᱳ, ᱦᱮᱸ ᱥᱮ ᱵᱟᱝ? ᱤᱱᱟᱹ ᱠᱟᱛᱮ ᱪᱤᱞᱤ? ᱥᱩᱨᱚᱡᱽ ᱵᱷᱟᱭ, ᱦᱮᱸ ᱥᱮ ᱵᱟᱝ? ᱛᱤᱱᱟᱹᱜ ᱴᱟᱠᱟ ᱠᱚ ᱠᱟᱢᱟᱣ ᱫᱟ᱾ ᱟᱨ ᱟᱵᱚᱨᱮᱱ ᱠᱷᱟᱡ ᱢᱟ ᱠᱟᱛᱷᱟ ᱨᱮᱭᱟᱜ ᱥᱤᱵᱤᱞ ᱵᱟᱹᱱᱩᱜᱼᱟ, ᱰᱷᱚᱝ ᱵᱟᱹᱱᱩᱜᱼᱟ, ᱪᱮᱫ ᱛᱮ ᱵᱟᱹᱱᱩᱜᱼᱟ᱾ ᱦᱩᱭ ᱠᱷᱟᱡ ᱢᱚᱡᱽ ᱛᱮ ᱦᱩᱭᱩᱜ ᱢᱮ, ᱦᱮᱸ ᱥᱮ ᱵᱟᱝ? ᱡᱮᱢᱚᱱ ᱦᱚᱲ ᱨᱮᱠᱚ ᱛᱩᱢᱫᱟᱜ ᱨᱩ, ᱛᱩᱢᱫᱟᱜ ᱨᱩ ᱵᱟᱲᱟᱭ ᱜᱮᱭᱟ ᱯᱮ, ᱴᱷᱤᱠ ᱜᱮᱭᱟ᱾ ᱪᱮᱫ ᱠᱚ ᱢᱮᱛᱟᱜᱼᱟ? ᱵᱟᱱᱟᱢ, ᱦᱟᱨᱢᱚᱱᱤ, ᱦᱟᱨᱢᱚᱱᱤ᱾ ᱚ, ᱦᱟᱹᱱᱤ, ᱴᱷᱤᱠ᱾ ᱠᱚ ᱟᱹᱠᱷᱨᱤᱧ ᱜᱮᱭᱟ᱾ ᱦᱮᱸ ᱥᱮ ᱵᱟᱝ? ᱚᱠᱟ ᱡᱟᱭᱜᱟ ᱨᱮ ᱛᱤᱱᱟᱹᱜ ᱦᱚᱲ ᱠᱚ ᱪᱟᱞᱟᱜ ᱠᱟᱱᱟ, ᱡᱟᱹᱥᱛᱤ ᱜᱮ ᱚᱱᱟ ᱠᱚ ᱡᱚᱢ ᱮᱫᱟ᱾ ᱪᱮᱫ? ᱯᱟᱴ, ᱪᱮᱫ ᱠᱚ ᱢᱮᱛᱟᱜᱼᱟ? ᱥᱮᱭᱟ ᱯᱟᱴ ᱥᱚᱸᱜᱮ ᱥᱩᱠᱨᱤ ᱡᱤᱞ᱾ आइडिया सेल होता है बॉस, आइडिया। ᱱᱟᱣᱟ ᱱᱟᱣᱟ ᱠᱨᱤᱭᱮᱴᱤᱵᱷ ᱟᱭᱰᱤᱭᱟ ᱯᱮ, ᱚᱱᱟ ᱮᱠᱥᱯᱮᱨᱤᱢᱮᱱᱴ ᱯᱮ᱾ ᱚᱠᱟᱴᱟᱜ ᱵᱟᱝ ᱪᱤᱠᱟᱹᱜᱼᱟ, ᱡᱚᱛᱚ ᱜᱮ ᱪᱤᱠᱟᱹᱜᱼᱟ᱾ ᱟᱨ ᱴᱮᱞᱮᱱᱴ ᱥᱳ, ᱱᱮᱛᱟᱨ ᱚᱱᱟ ᱮᱝᱠᱚᱨᱤᱝ ᱯᱮ ᱵᱟᱲᱟᱭ ᱜᱮᱭᱟ? ᱮᱝᱠᱚᱨᱤᱝ, ᱤᱝᱞᱤᱥ ᱢᱤᱰᱤᱭᱟᱢ ᱥᱴᱩᱰᱮᱱᱴ ᱢᱚᱡᱽ ᱠᱚ ᱵᱩᱡᱷᱟᱹᱣᱟ ᱮᱝᱠᱚᱨᱤᱝ, ᱦᱮᱸ ᱥᱮ ᱵᱟᱝ? ᱡᱟᱦᱟᱸ ᱯᱷᱨᱮᱥᱟᱨ ᱥᱳᱥᱟᱞ ᱦᱩᱭᱩᱜᱼᱟ, ᱪᱮᱫ ᱠᱚ ᱢᱮᱛᱟᱜᱼᱟ, ᱴᱤᱪᱟᱨᱥ ᱰᱮ ᱦᱩᱭᱩᱜᱼᱟ, ᱡᱟᱦᱟᱱᱟᱜ ᱚᱠᱮᱥᱚᱱ ᱦᱩᱭᱩᱜᱼᱟ, ᱤᱵᱷᱮᱱᱴᱥ ᱦᱩᱭᱩᱜᱼᱟ, ᱚᱸᱰᱮ ᱠᱚ ᱮᱝᱠᱚᱨᱤᱝᱟ᱾ ᱤᱧᱟᱹᱜ ᱫᱤᱱ ᱨᱮ ᱵᱟᱹᱧ ᱢᱮᱱ ᱫᱟ ᱮᱝᱠᱚᱨᱤᱝ ᱠᱷᱟᱹᱛᱤᱨ ᱛᱮ, ᱚᱱᱟ ᱤᱝᱞᱤᱥ ᱣᱟᱨᱰ ᱠᱷᱟᱹᱛᱤᱨ ᱠᱟᱛᱮ ᱡᱟᱦᱟᱸ ᱨᱮᱜᱮ ᱪᱟᱞᱟᱜ ᱤᱝᱞᱤᱥ ᱛᱮᱜᱮ ᱨᱚᱲ ᱦᱩᱭᱩᱜ ᱛᱟᱢᱟ᱾ ᱟᱨᱮ ᱥᱟᱱᱛᱟᱲᱤ ᱛᱮᱜᱮ ᱮᱝᱠᱚᱨ ᱢᱮ᱾ ᱯᱟᱨ ᱜᱷᱚᱱᱴᱟ 20,000 ᱴᱟᱠᱟ᱾ ᱢᱤᱫᱴᱮᱡ ᱴᱮᱴ ᱴᱤᱪᱟᱨ ᱴᱮᱴ ᱯᱟᱥ ᱠᱟᱛᱮ ᱤᱧ ᱞᱟᱹᱭᱟᱢ ᱠᱟᱱᱟ 30 ᱫᱤᱱ ᱵᱟᱭ ᱰᱤᱭᱩᱴᱤ ᱞᱮᱠᱷᱟᱱ ᱚᱱᱟ 20,000 ᱴᱟᱠᱟ ᱧᱟᱢᱟ᱾ ᱛᱚᱵᱮ ᱚᱠᱟᱴᱟᱜ ᱠᱨᱤᱭᱮᱴᱤᱵᱷ ᱢᱮᱱᱟᱜ ᱛᱟᱢᱟ, ᱚᱱᱟ ᱤᱭᱩᱡᱽ ᱢᱮ, ᱚᱱᱟ ᱤᱭᱩᱴᱤᱞᱟᱭᱤᱡᱽ ᱢᱮ᱾ ᱢᱚᱡᱽ ᱢᱚᱡᱽ ᱠᱚᱢᱮᱰᱤ ᱤᱯᱷᱮᱠᱴ ᱚᱞ ᱢᱮ, ᱚᱱᱟ ᱨᱮᱭᱟᱜ ᱠᱟᱹᱢᱤ ᱢᱮ᱾ ᱢᱚᱡᱽ ᱢᱚᱡᱽ ᱯᱷᱳᱴᱳᱜᱨᱟᱯᱷᱟᱨ ᱞᱟᱜᱟᱣ ᱢᱮ᱾ ᱟᱵᱚ ᱢᱟ ᱤᱱᱟᱹ ᱵᱮᱥᱛᱚ ᱵᱚᱱ ᱵᱮᱥᱛᱚ ᱠᱟᱱᱟ, ᱱᱚᱝᱠᱟ ᱵᱚᱱ ᱵᱮᱥᱛᱚ ᱠᱟᱱᱟ, ᱟᱵᱚ ᱯᱟᱹᱧᱪᱤ ᱯᱟᱲᱦᱟᱴ ᱠᱤᱨᱤᱧ ᱟᱹᱠᱷᱨᱤᱧ ᱞᱟᱹᱜᱤᱫ ᱦᱚᱸ ᱡᱚᱞᱦᱟ ᱫᱟᱭᱤᱛᱛᱚ ᱵᱚᱱ ᱮᱢ ᱠᱟᱜ ᱠᱚᱣᱟ, ᱫᱮ ᱨᱮ ᱵᱤᱠᱨᱤ ᱠᱚᱨᱚ ᱛᱳᱢᱟᱨ ᱴᱟ, ᱟᱢᱨᱟ ᱠᱤᱱᱵᱚ᱾ ᱦᱮᱸ ᱥᱮ ᱵᱟᱝ? ᱟᱵᱚ ᱴᱷᱮᱱ ᱥᱚᱢᱚᱭ ᱜᱮ ᱵᱟᱹᱱᱩᱜᱼᱟ, ᱟᱵᱚ ᱴᱷᱮᱱ ᱥᱚᱢᱚᱭ ᱜᱮ ᱵᱟᱹᱱᱩᱜᱼᱟ᱾ ᱛᱚ ᱚᱱᱟ ᱠᱷᱟᱹᱛᱤᱨ ᱛᱮ ᱟᱯᱮᱭᱟᱜ ᱥᱴᱟᱰᱤ ᱥᱟᱶ ᱥᱟᱶᱛᱮ ᱱᱚᱣᱟ ᱠᱚ ᱡᱚᱛᱚ ᱠᱚᱱᱴᱤᱱᱤᱭᱩ ᱯᱮ᱾ ᱱᱤᱛᱚᱜ ᱤᱭᱟᱹ ᱨᱮᱭᱟᱜ ᱚᱵᱷᱟᱵ ᱜᱮ ᱵᱟᱹᱱᱩᱜᱼᱟ᱾ ᱟᱫᱚ ᱟᱵᱚ ᱢᱟ ᱮᱴᱟᱜ ᱦᱚᱲ ᱠᱚ ᱞᱟᱸᱫᱟ ᱵᱟᱲᱟᱭᱟ, ᱮᱴᱟᱜ ᱦᱚᱲ ᱠᱚ ᱵᱮᱱᱟᱣ ᱵᱟᱲᱟᱭᱟ, ᱟᱢ ᱫᱚ ᱞᱟᱸᱫᱟ ᱵᱟᱲᱟᱭ ᱢᱮ᱾ ᱦᱮᱸ ᱥᱮ ᱵᱟᱝ? ᱡᱷᱟᱲᱠᱷᱚᱸᱰ ᱨᱮ ᱢᱤᱫᱴᱮᱡ ᱠᱚᱢᱮᱰᱤ ᱦᱮᱡ ᱞᱮᱱᱠᱷᱟᱱ, ᱦᱟᱭ ᱨᱮ ᱦᱟᱭ, ᱤᱱᱠᱟ ᱱᱳᱴ ᱵᱚᱱ ᱥᱮᱭᱟᱨ ᱞᱮᱠᱷᱟᱱ ᱯᱷᱟᱥᱴ ᱰᱤᱵᱤᱥᱚᱱ ᱵᱚᱱ ᱧᱟᱢᱟ᱾ ᱛᱤᱱᱟᱹᱜ ᱜᱟᱱ ᱩᱱᱠᱩ ᱨᱤᱞᱥ ᱵᱚᱱ ᱥᱮᱭᱟᱨ ᱵᱟᱲᱟᱭ᱾ ᱦᱮᱸ? ᱪᱮᱫ ᱪᱤᱠᱟᱹᱜ ᱠᱟᱱᱟ ᱭᱟ? ᱫᱟ, ᱦᱮᱞᱤᱠᱚᱯᱴᱟᱨ ᱥᱤᱛᱩᱝᱚᱜ ᱠᱟᱱ ᱛᱤᱧ᱾ ᱦᱳᱭ, ᱠᱚᱨᱟᱣ ᱠᱟᱜ ᱞᱮᱜᱤᱧ᱾ ᱚᱱᱟ ᱠᱚ ᱵᱷᱤᱰᱤᱭᱳ ᱵᱚᱱ ᱧᱮᱞ ᱵᱟᱲᱟᱭᱟ, ᱟᱫᱚ ᱠᱟᱹᱢᱤ ᱦᱩᱭᱩᱜᱼᱟ᱾ ᱦᱮᱸ? ᱪᱮᱫ ᱤᱧ ᱪᱤᱠᱟᱹᱭᱟ, ᱵᱟᱢ ᱧᱮᱞᱮᱧ ᱠᱟᱱᱟ? ᱦᱟᱺᱰᱤᱧ ᱫᱚᱠᱟᱱ ᱠᱟᱜ ᱧᱩᱭ ᱢᱮ᱾ ᱚᱱᱟ ᱵᱷᱤᱰᱤᱭᱳ ᱠᱚᱵᱚᱱ ᱧᱮᱞ ᱵᱟᱲᱟᱭᱟ, ᱟᱫᱚ ᱪᱮᱫ ᱠᱟᱹᱢᱤ ᱦᱩᱭᱩᱜᱼᱟ ᱚᱱᱟ ᱛᱮᱫᱚ? ᱵᱟᱝ ᱦᱩᱭᱩᱜᱼᱟ ᱚᱱᱠᱟ ᱛᱮᱫᱚ᱾ दुनिया का मत दिखाओ, अपना खुद को दिखाओ। ᱟᱢᱟᱜ ᱩᱫᱩᱜ ᱠᱚᱢᱮ᱾ ᱫᱩᱱᱤᱭᱟᱹ ᱨᱮᱭᱟᱜ ᱫᱚ ᱟᱞᱚᱢ ᱧᱮᱞᱟ ᱪᱮᱫ ᱦᱚᱸ, ᱟᱢᱟᱜ ᱩᱫᱩᱜ ᱠᱚᱢᱮ, ᱟᱢᱟᱜ ᱪᱮᱫ ᱢᱮᱱᱟᱜ ᱛᱟᱢᱟ᱾ ᱚᱠᱚᱭ ᱦᱚᱲ ᱟᱭᱟᱜ ᱮ ᱩᱫᱩᱜ ᱠᱚᱣᱟ, ᱩᱱᱤᱭᱟᱜ ᱜᱮ ᱫᱩᱱᱤᱭᱟᱹ ᱢᱮᱱᱟᱜ ᱛᱟᱭᱟ᱾ ᱵᱩᱡᱷᱟᱹᱣ? ᱚᱱᱟ ᱛᱮᱜᱮ ᱪᱮᱫ ᱢᱮᱛᱟᱜ ᱢᱮ, ᱥᱮᱨᱮᱧ ᱡᱟᱦᱟᱸᱭᱴᱟᱜ ᱯᱮ ᱵᱟᱲᱟᱭᱟ, ᱚᱱᱟ ᱥᱮᱨᱮᱧ ᱨᱮᱭᱟᱜ ᱦᱚᱸ ᱵᱷᱮᱞᱩ ᱢᱮᱱᱟᱜᱼᱟ ᱱᱤᱛᱚᱜ ᱛᱮᱦᱮᱧᱟᱜ ᱫᱤᱱ᱾ ᱥᱴᱟᱰᱤ ᱠᱚᱱᱴᱤᱱᱤᱭᱩ ᱯᱮ ᱟᱨ ᱟᱯᱮᱭᱟᱜ ᱚᱠᱟᱴᱟᱜ ᱦᱤᱰᱮᱱ ᱴᱮᱞᱮᱱᱴ ᱢᱮᱱᱟᱜᱼᱟ, ᱚᱱᱟ ᱠᱚᱱᱴᱤᱱᱤᱭᱩ ᱯᱮ᱾ ᱱᱤᱛᱚᱜ ᱧᱮᱞ ᱯᱮ, ᱛᱤᱱᱟᱹᱜ ᱠᱩᱲᱤ ᱜᱤᱫᱽᱨᱟᱹ ᱢᱮᱱᱟᱜ ᱯᱮᱭᱟ ᱱᱚᱰᱮ, ᱡᱟᱦᱟᱸᱭᱟᱜ ᱵᱟᱯᱞᱟ ᱦᱩᱭ ᱞᱮᱱᱠᱷᱟᱱ ᱥᱮ ᱡᱟᱦᱟᱸᱭᱟᱜ ᱵᱟᱨᱛᱷᱰᱮ ᱦᱩᱭ ᱞᱮᱱᱠᱷᱟᱱ, ᱠᱷᱟᱹᱞᱤ ᱰᱟᱹᱵᱽᱨᱟᱹ ᱥᱟᱯᱷᱟ ᱠᱟᱛᱮ ᱠᱤᱪᱨᱤᱡ ᱯᱮ ᱦᱚᱨᱚᱜ ᱠᱟᱛᱮ ᱯᱮ ᱪᱟᱞᱟᱜᱼᱟ? ᱵᱟᱠᱚ ᱪᱟᱞᱟᱜ ᱠᱟᱱᱟ ᱱᱤᱛᱚᱜ᱾ ᱚᱱᱟ ᱠᱟᱱᱟ, ᱜᱟᱯᱟ ᱢᱟ ᱵᱟᱨᱛᱷᱰᱮ ᱢᱮᱱᱟᱜ ᱛᱟᱭ, ᱫᱮᱞᱟ ᱞᱟᱝ ᱪᱟᱞᱟᱣ ᱦᱤᱡᱩᱜ, ᱛᱷᱚᱲᱟ ᱞᱟᱝ ᱢᱮᱠᱟᱯ ᱦᱤᱡᱩᱜᱼᱟ᱾ ᱦᱮᱸ ᱥᱮ ᱵᱟᱝ? ᱵᱮᱥᱤᱠ ᱡᱤᱱᱤᱥ ᱠᱟᱱᱟ᱾ ᱱᱮᱛᱟᱨ ᱫᱚ ᱡᱚᱛᱚ ᱦᱚᱲ ᱡᱟᱹᱨᱩᱲ ᱜᱮᱭᱟ᱾ ᱠᱚᱲᱟ ᱦᱚᱲᱟᱜ ᱦᱚᱸ ᱚᱱᱠᱟ ᱢᱮᱠᱟᱯ ᱞᱩᱠ ᱞᱮᱱᱠᱷᱟᱱ ᱠᱚᱲᱟ ᱦᱚᱲ ᱦᱚᱸ, ᱦᱮᱸ, ᱵᱚᱞᱮ ᱚᱠᱟᱨᱮᱢ ᱪᱟᱞᱟᱜ ᱠᱟᱱᱟ? ᱜᱩᱣᱟᱦᱟᱴᱤ ᱪᱟᱞᱟᱜ ᱦᱩᱭᱩᱜᱼᱟ, ᱠᱟᱹᱯᱪᱤ ᱧᱚᱜ ᱞᱮᱱ ᱜᱮᱭᱟ᱾ ᱦᱮᱸ ᱥᱮ ᱵᱟᱝ? ᱛᱚ ᱦᱚᱲ ᱴᱷᱮᱱ ᱡᱩᱫᱤᱢ ᱠᱟᱹᱯᱪᱤ ᱠᱷᱟᱱ, ᱛᱮᱦᱮᱧᱟᱜ ᱠᱟᱹᱯᱪᱤ ᱨᱮᱭᱟᱜ ᱫᱚᱨ ᱛᱤᱱᱟᱹᱜ ᱠᱟᱱᱟ? ᱦᱮᱸ? 50 ᱴᱟᱠᱟ, ᱦᱮᱸ ᱥᱮ ᱵᱟᱝ? ᱟᱢ ᱦᱟᱨᱟ ᱦᱟᱨᱟ ᱛᱮᱜᱮ 200 ᱴᱟᱠᱟ ᱠᱟᱱᱟ, ᱜᱚᱸᱥᱟᱭᱜᱟᱸᱣ ᱨᱮ 200 ᱴᱟᱠᱟ᱾ 200 ᱴᱟᱠᱟ ᱠᱟᱱᱟ᱾ 200 ᱡᱩᱫᱤ ᱟᱢ 10 ᱡᱚᱱ, 20 ᱡᱚᱱᱮᱢ ᱠᱟᱹᱯᱪᱤ ᱞᱮᱠᱚ ᱠᱷᱟᱱ ᱫᱤᱱ ᱨᱮ ᱛᱤᱱᱟᱹᱜ ᱴᱟᱠᱟ ᱦᱩᱭᱩᱜ ᱠᱟᱱᱟ? 20 ᱡᱚᱱ ᱨᱮ 4000, ᱦᱮᱸ ᱥᱮ ᱵᱟᱝ? ᱟᱨ ᱟᱢ ᱥᱤᱛᱩᱝ ᱨᱮ ᱪᱟᱞᱟᱣ ᱠᱟᱛᱮ ᱫᱮᱭᱟ ᱩᱫᱩᱜ ᱠᱟᱛᱮᱢ ᱦᱟᱹᱡᱨᱤ ᱞᱮᱠᱷᱟᱱ ᱛᱤᱱᱟᱹᱜ ᱠᱟᱱᱟ? 500 ᱴᱟᱠᱟ᱾ 500 ᱵᱟᱹᱲᱛᱤ ᱠᱟᱱᱟ᱾ 350᱾ 350᱾ ᱧᱮᱞ ᱠᱮᱫᱟᱢ? ᱟᱪᱪᱷᱟ, ᱜᱩᱣᱟᱦᱟᱴᱤ ᱨᱮ ᱞᱟᱝ ᱥᱟᱵ ᱠᱟᱜᱼᱟ 500 ᱴᱟᱠᱟ᱾ ᱮᱱ ᱨᱮᱦᱚᱸ 1500 ᱴᱟᱠᱟ ᱟᱢᱟᱜ ᱯᱨᱚᱯᱷᱤᱴ ᱢᱮᱱᱟᱜ ᱛᱟᱢᱟ᱾ ᱱᱚᱣᱟ ᱢᱮᱠᱟᱯ ᱦᱚᱸ ᱥᱮ ᱵᱤᱭᱩᱴᱤᱥᱤᱭᱟᱱ ᱦᱚᱸ, ᱱᱚᱣᱟ ᱛᱤᱱᱟᱹᱜ PhD ᱡᱩᱲᱟ? ᱵᱟᱝ ᱡᱩᱲᱟ, ᱦᱮᱸ ᱥᱮ ᱵᱟᱝ? ᱥᱤᱢᱯᱚᱞ ᱥᱤᱢᱯᱚᱞ ᱧᱮᱞ ᱧᱮᱞ ᱪᱮᱫ ᱞᱮᱠᱟ ᱟᱢ ᱵᱟᱨᱭᱟ ᱯᱮᱭᱟ, ᱯᱮᱭᱟ ᱯᱩᱱᱭᱟ ᱠᱟᱹᱴᱤᱡ ᱠᱟᱹᱴᱤᱡ ᱮᱢ ᱢᱮᱠᱟᱯ ᱞᱮᱠᱚ ᱠᱷᱟᱱ ᱟᱥᱛᱮ ᱟᱥᱛᱮ ᱛᱮ ᱟᱢ ᱠᱚ ᱵᱟᱰᱟᱭ ᱢᱮᱭᱟ᱾ ᱜᱚᱨᱤᱢᱟ ᱯᱮ ᱧᱮᱞᱟ, ᱜᱚᱨᱤᱢᱟ ᱮᱠᱴᱟ ᱩᱱᱤ ᱡᱮ ᱤᱭᱟᱹ ᱠᱟᱱᱟᱭ, ᱪᱮᱫ ᱠᱚ ᱢᱮᱛᱟᱜᱼᱟ, ᱵᱤᱭᱩᱴᱤᱥᱤᱭᱟᱱ ᱠᱟᱱᱟᱭ᱾ ᱩᱱᱤ ᱚᱠᱟ ᱠᱚ, ᱚᱠᱚᱭ ᱠᱚ ᱪᱮᱫ ᱞᱮᱠᱟ ᱢᱮᱠᱟᱯ ᱠᱚ, ᱚᱱᱟ ᱠᱚ ᱩᱫᱩᱜᱟ, ᱚᱱᱟ ᱛᱮᱜᱮ ᱤᱭᱩᱴᱤᱭᱩᱵ ᱠᱚᱦᱚᱸ ᱯᱚᱭᱥᱟ ᱛᱟᱭ, ᱟᱨ ᱠᱷᱩᱫ ᱚᱸᱰᱮ ᱪᱟᱞᱟᱜ ᱠᱟᱱᱟ, ᱚᱸᱰᱮ ᱠᱷᱚᱱ ᱯᱚᱭᱥᱟᱭ ᱧᱟᱢ ᱮᱫᱟ᱾ ᱦᱮᱸ ᱥᱮ ᱵᱟᱝ? ᱚᱱᱟᱛᱮ ᱥᱚ ᱟᱯᱮᱭᱟᱜ ᱴᱮᱞᱮᱱᱴ ᱩᱰᱩᱠ ᱯᱮ, ᱠᱟᱹᱢᱤ ᱯᱮ᱾ ᱤᱧ ᱞᱟᱹᱭ ᱟᱵᱚᱱ ᱠᱟᱱᱟ, ᱟᱵᱚᱨᱮᱱ ᱜᱚᱜᱚ ᱵᱟᱵᱟ ᱫᱚ ᱪᱮᱫ ᱦᱚᱸ ᱵᱟᱠᱚ ᱵᱟᱲᱟᱭ ᱧᱟᱢ ᱠᱟᱱᱟ, ᱵᱚᱪᱷᱚᱨ ᱨᱮ ᱦᱩᱲᱩ ᱪᱟᱥ ᱵᱟᱫ᱾ ᱦᱮᱸ ᱥᱮ ᱵᱟᱝ? ᱵᱚᱪᱷᱚᱨ ᱨᱮ ᱦᱩᱲᱩ ᱪᱟᱥ ᱵᱟᱫ ᱪᱮᱫ ᱦᱚᱸ ᱵᱟᱠᱚ ᱵᱟᱲᱟᱭᱟ᱾ ᱟᱵᱚ ᱚᱱᱟ ᱛᱮᱜᱮ ᱟᱵᱚ ᱠᱚ ᱚᱞᱚᱜ ᱯᱟᱲᱦᱟᱣ ᱦᱚᱪᱚᱭᱮᱫ ᱵᱚᱱᱟ, ᱛᱟᱠᱤ ᱟᱵᱚ ᱡᱟᱦᱟᱸ